ᱥᱟᱱᱟᱢ ᱠᱚᱜᱮ ᱤᱧᱟᱹᱜ ᱤᱭᱩᱴᱩᱵᱽ ᱪᱮᱱᱮᱞ ᱯᱟᱦᱴᱟ ᱥᱮᱱ ᱠᱷᱚᱱᱟᱜ ᱥᱟᱹᱜᱩᱱ ᱫᱟᱨᱟᱢ᱾ ᱛᱚᱵᱮ ᱛᱮᱦᱮᱧᱟᱜ ᱵᱷᱤᱰᱤᱭᱳ ᱫᱚ ᱚᱱᱠᱟ ᱪᱮᱫ ᱦᱚᱸ ᱮᱱᱴᱟᱨᱴᱮᱱᱢᱮᱱᱴ ᱵᱷᱤᱰᱤᱭᱳ ᱫᱚ ᱵᱟᱝ ᱠᱟᱱᱟ, ᱮᱱᱛᱮ ᱨᱮᱦᱚᱸ ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ ᱤᱧᱟᱹᱜ ᱩᱯᱨᱩᱢ ᱮᱢ ᱨᱮᱱᱟᱜ ᱵᱷᱤᱰᱤᱭᱳ᱾ ᱛᱚᱵᱮ ᱤᱧᱟᱹᱜ ᱧᱩᱛᱩᱢ ᱫᱚ ᱦᱩᱭᱩᱜ ᱠᱟᱱᱟ ᱢᱤᱱᱚᱛᱤ ᱦᱟᱸᱥᱫᱟ ᱟᱨ ᱤᱧ ᱫᱚ ᱳᱰᱤᱥᱟ ᱨᱤᱱᱤᱡ ᱢᱚᱭᱩᱨᱵᱷᱚᱸᱡᱽ ᱨᱤᱱᱤᱡ ᱠᱟᱹᱱᱟᱹᱧ᱾ ᱚᱱᱟ ᱥᱟᱶᱛᱮ ᱵᱟᱯᱞᱟ ᱯᱚᱨᱮ ᱫᱚ ᱤᱧᱟᱹᱜ ᱩᱯᱨᱩᱢ ᱫᱚ ᱵᱚᱫᱚᱞ ᱟᱠᱟᱱᱟ, ᱢᱟᱱᱮ ᱴᱟᱭᱴᱮᱞ ᱫᱚ ᱵᱚᱫᱚᱞ ᱟᱛᱮ, ᱯᱟᱹᱨᱤᱥ ᱫᱚ ᱵᱚᱫᱚᱞ ᱟᱛᱮ ᱦᱟᱸᱥᱫᱟ ᱠᱷᱚᱱᱟᱜ ᱥᱚᱨᱮᱱ ᱟᱠᱟᱱᱟ᱾ ᱟᱨ ᱤᱭᱩᱴᱩᱵᱽ ᱨᱮ ᱤᱧ ᱪᱮᱫᱟᱜ ᱤᱧ ᱦᱮᱡ ᱮᱱᱟ, ᱚᱱᱟ ᱦᱚᱸᱧ ᱞᱟᱹᱭ ᱟᱯᱮ ᱠᱟᱱ ᱛᱟᱵᱚᱱᱟ᱾ ᱥᱯᱮᱥᱤᱯᱷᱤᱠ ᱢᱟᱲᱟᱝ ᱤᱧ ᱟᱹᱰᱤ ᱫᱤᱱ ᱠᱷᱚᱱᱟᱜ ᱜᱮ ᱤᱭᱩᱴᱩᱵᱽ ᱦᱮᱡ ᱥᱟᱱᱟ ᱞᱤᱫᱤᱧ ᱛᱟᱦᱮᱱ, ᱤᱭᱩᱴᱩᱵᱽ ᱨᱮ ᱵᱷᱤᱰᱤᱭᱳ ᱠᱚ ᱵᱮᱱᱟᱣ ᱥᱟᱱᱟᱧ ᱠᱟᱱ ᱛᱟᱦᱮᱱ, ᱵᱟᱴ ᱚᱱᱠᱟ ᱪᱮᱫ ᱦᱚᱸ ᱴᱚᱯᱤᱠ ᱵᱟᱹᱧ ᱧᱟᱢ ᱛᱟᱦᱮᱱ ᱠᱤ ᱪᱮᱫ ᱤᱫᱤᱭᱟᱛᱤᱧ ᱵᱮᱱᱟᱣᱟ, ᱦᱮᱸ ᱥᱮ᱾ ᱤᱱᱟᱹ ᱯᱚᱨᱮ ᱠᱤᱪᱷᱩ ᱫᱤᱱ ᱠᱟᱨᱴᱩᱱ ᱵᱷᱤᱰᱤᱭᱳ ᱵᱮᱱᱟᱣ ᱤᱧ ᱥᱴᱟᱨᱴ ᱠᱮᱜᱼᱟ᱾ ᱟᱨ ᱠᱟᱨᱴᱩᱱ ᱵᱷᱤᱰᱤᱭᱳ ᱯᱚᱨᱮ ᱚᱱᱟᱨᱮ ᱮᱰᱤᱴᱤᱝ ᱞᱟᱹᱜᱤᱫ ᱡᱟᱹᱥᱛᱤ ᱴᱟᱭᱤᱢ ᱞᱟᱜᱟᱜ ᱠᱟᱱ ᱛᱟᱦᱮᱱ, ᱟᱨ ᱡᱮᱦᱮᱛᱩ ᱪᱟᱥ ᱚᱲᱟᱜ ᱨᱤᱱᱤᱡ ᱜᱤᱫᱽᱨᱟᱹ ᱠᱟᱹᱱᱟᱹᱧ, ᱛᱚ ᱠᱟᱹᱢᱤ ᱠᱚ ᱦᱟᱱᱟ ᱱᱟᱣᱟ ᱛᱟᱦᱮᱱ ᱜᱮᱭᱟ᱾ ᱟᱨ ᱚᱱᱠᱟ ᱥᱚᱢᱚᱭ ᱵᱟᱹᱧ ᱧᱟᱢ ᱜᱚᱫᱟ ᱚᱱᱟ ᱮᱰᱤᱴᱤᱝ ᱞᱟᱹᱜᱤᱫ, ᱚᱱᱟ ᱪᱤᱠᱟᱹᱛᱮ ᱚᱱᱟ ᱫᱚᱧ ᱵᱟᱹᱜᱤ ᱠᱮᱜᱼᱟ᱾ ᱤᱱᱟᱹ ᱯᱚᱨᱮ ᱵᱷᱟᱹᱵᱤ ᱠᱮᱜᱼᱟᱹᱧ ᱠᱤ ᱪᱚᱞᱚ, ᱡᱷᱚᱛᱚ ᱦᱚᱲ ᱜᱮᱵᱚᱱ ᱵᱟᱲᱟᱭᱟ ᱤᱭᱩᱴᱩᱵᱽ ᱨᱮ ᱦᱤᱡᱩᱜ ᱟᱠᱚ ᱪᱮᱫ ᱞᱟᱹᱜᱤᱫ, ᱠᱤ ᱛᱷᱚᱲᱟ ᱵᱚᱦᱩᱛ ᱚᱲᱟᱜ ᱨᱮᱱᱟᱜ ᱡᱮᱠᱳᱱᱳᱥᱤ ᱠᱟᱹᱢᱤ ᱥᱟᱶᱛᱮ ᱤᱭᱩᱴᱩᱵᱽ ᱦᱚᱸᱢ ᱠᱚᱨᱟᱣ ᱫᱟᱲᱮ ᱠᱮᱭᱟ᱾ ᱚᱲᱟᱜ ᱨᱮ ᱛᱟᱦᱮᱸ ᱛᱟᱦᱮᱸ ᱛᱩᱞᱩᱡ ᱡᱟᱦᱟᱸ ᱛᱤᱥᱚᱜ ᱡᱩᱫᱤ ᱢᱚᱱᱤᱴᱟᱭᱡᱮᱥᱚᱱ ᱮᱱᱟ, ᱛᱚ ᱛᱷᱚᱲᱟ ᱵᱚᱦᱩᱛ ᱯᱩᱭᱥᱟᱹ ᱦᱚᱸᱢ ᱧᱟᱢ ᱫᱟᱲᱮᱭᱟᱜᱼᱟ᱾ ᱛᱚ ᱤᱧᱟᱹᱜ ᱦᱚᱸ ᱚᱱᱟ ᱟᱥᱟ ᱛᱟᱦᱮᱸ ᱠᱟᱱᱟ ᱠᱤ ᱪᱚᱞᱚ, ᱚᱲᱟᱜ ᱨᱮ ᱪᱮᱫ ᱦᱚᱸ ᱵᱟᱹᱧ ᱪᱤᱠᱟᱹᱭᱮᱫᱼᱟ, ᱟᱨ ᱡᱟᱦᱟᱱᱟᱜ ᱵᱷᱤᱰᱤᱭᱳ ᱠᱚ ᱵᱮᱱᱟᱣ ᱠᱟᱛᱮ ᱤᱭᱩᱴᱩᱵᱽ ᱨᱤᱧ ᱰᱟᱞᱟᱣ ᱞᱮᱠᱷᱟᱱ ᱛᱷᱚᱲᱟ ᱵᱚᱦᱩᱛ ᱯᱩᱭᱥᱟᱹᱧ ᱧᱟᱢ ᱵᱟᱲᱟᱭᱟ᱾ ᱚᱱᱟ ᱦᱤᱥᱟᱹᱵ ᱛᱮ ᱤᱧ ᱦᱚᱸ ᱤᱭᱩᱴᱩᱵᱽ ᱤᱧ ᱠᱷᱩᱞᱟᱹᱣ ᱠᱮᱫᱼᱟ᱾ ᱛᱟᱨᱯᱚᱨᱮᱧ ᱵᱷᱟᱹᱵᱤ ᱠᱮᱫᱼᱟ, ᱪᱚᱞᱚ ᱟᱵᱚ ᱥᱟᱱᱛᱟᱲ ᱠᱚᱣᱟᱜ ᱞᱟᱭᱤᱯᱷ ᱥᱴᱟᱭᱤᱞ ᱤᱫᱤᱭᱟᱛᱮ ᱢᱤᱫᱴᱟᱝ ᱵᱷᱤᱰᱤᱭᱳ ᱵᱮᱱᱟᱣ ᱦᱩᱭᱩᱜᱼᱟ᱾ ᱡᱮᱢᱚᱱ ᱠᱤ ᱟᱵᱚ ᱦᱟᱱᱟ ᱱᱟᱣᱟ ᱯᱚᱨᱚᱵᱽ ᱯᱩᱱᱟᱹᱭ ᱵᱚᱱ ᱢᱟᱱᱟᱣᱮᱫᱼᱟ, ᱚᱱᱟ ᱥᱟᱶᱛᱮ ᱟᱵᱚᱣᱟᱜ ᱢᱟ ᱦᱟᱺᱰᱤ ᱫᱚᱦᱚ, ᱯᱟᱹᱴᱭᱟᱹ ᱜᱟᱞᱟᱝ, ᱡᱚᱱᱚᱜ ᱜᱟᱞᱟᱝ, ᱵᱤᱨ ᱠᱷᱚᱱᱟᱜ ᱥᱟᱠᱟᱢ ᱦᱮᱡ, ᱮᱢᱟᱱ ᱛᱮᱢᱟᱱ, ᱨᱟᱹᱱᱩ ᱪᱟᱯᱟᱫ, ᱯᱟᱹᱨᱣᱟᱹ ᱫᱚᱦᱚ, ᱚᱱᱠᱟ ᱵᱷᱟᱹᱵᱤᱭᱟᱛᱮ ᱢᱤᱫᱴᱟᱝ ᱪᱮᱱᱮᱞ ᱤᱧ ᱠᱷᱩᱞᱟᱹᱣ ᱠᱮᱜᱼᱟ᱾ ᱟᱨ ᱚᱱᱟ ᱪᱤᱠᱟᱹᱛᱮ ᱧᱩᱛᱩᱢ ᱦᱚᱸ ᱚᱱᱠᱟ ᱜᱮ ᱮᱢ ᱠᱮᱜᱼᱟᱹᱧ᱾ ᱢᱟᱲᱟᱝ ᱫᱚ ᱟᱹᱛᱩ ᱫᱤᱥᱚᱢ ᱠᱩᱲᱤᱧ ᱮᱢ ᱞᱮᱜᱼᱟ, ᱤᱱᱟᱹ ᱯᱚᱨᱮᱛᱮ ᱵᱚᱫᱚᱞ ᱟᱛᱮ ᱱᱚᱜᱼᱚᱭ ᱥᱟᱱᱛᱟᱲᱤ ᱴᱨᱟᱭᱵᱟᱞ ᱞᱟᱭᱤᱯᱷ ᱥᱴᱟᱭᱤᱞ ᱯᱮ ᱧᱮᱞᱮᱜᱼᱟ, ᱱᱚᱣᱟᱧ ᱮᱢ ᱟᱠᱟᱫᱼᱟ᱾ ᱛᱚᱵᱮ ᱱᱤᱛᱚᱜ ᱫᱚ ᱱᱟᱦᱟᱜ ᱯᱟᱞᱮᱱ ᱚᱱᱠᱟ ᱚᱱᱟ ᱴᱚᱯᱤᱠ ᱠᱚ ᱤᱫᱤᱭᱟᱛᱮ ᱵᱷᱤᱰᱤᱭᱳ ᱵᱮᱱᱟᱣ ᱵᱟᱹᱧ ᱫᱟᱲᱮ ᱜᱚᱫᱟᱜ ᱠᱟᱱᱟ᱾ ᱮᱱᱛᱮ ᱨᱮᱦᱚᱸ ᱤᱧᱟᱹᱜ ᱞᱟᱭᱤᱯᱷ ᱨᱮᱱᱟᱜ ᱡᱟᱦᱟᱸ ᱢᱟᱱᱮ ᱰᱮᱞᱤ ᱰᱮᱞᱤ ᱡᱟᱦᱟᱸ ᱠᱚᱧ ᱠᱟᱹᱢᱤ ᱵᱟᱲᱟᱭᱟ, ᱚᱱᱟ ᱠᱚ ᱵᱷᱞᱚᱜ ᱠᱟᱛᱮᱧ ᱰᱟᱞᱟᱣ ᱦᱟᱛᱟᱲᱮᱜᱼᱟ᱾ ᱛᱟᱭᱚᱢ ᱛᱟᱭᱚᱢ ᱛᱮ ᱟᱵᱚᱣᱟᱜ ᱱᱚᱣᱟ ᱠᱟᱞᱪᱟᱨ ᱡᱟᱦᱟᱸ ᱢᱮᱱᱟᱜᱼᱟ, ᱚᱱᱟ ᱤᱫᱤᱭᱟᱛᱮ ᱦᱚᱸ ᱵᱷᱤᱰᱤᱭᱳᱧ ᱵᱮᱱᱟᱣᱟ ᱥᱚᱢᱚᱭ ᱧᱮᱞ ᱟᱛᱮ᱾ ᱡᱮᱦᱮᱛᱩ ᱤᱧ ᱱᱤᱛᱚᱜ ᱵᱟᱯᱞᱟ ᱟᱠᱟᱱᱟᱹᱧ, ᱛᱚ ᱩᱱᱟᱹᱜ ᱦᱩᱯᱴᱟᱹ ᱚᱱᱟ ᱟᱵᱚ ᱠᱟᱞᱪᱟᱨ ᱠᱚ ᱤᱫᱤᱭᱟᱛᱮ ᱵᱷᱤᱰᱤᱭᱳ ᱵᱮᱱᱟᱣ ᱵᱟᱭ ᱜᱟᱱᱚᱜ ᱠᱟᱱᱟ᱾ ᱮᱱᱛᱮ ᱨᱮᱦᱚᱸ ᱪᱮᱥᱴᱟᱭᱟᱹᱧ ᱟᱯᱮ ᱠᱚ ᱥᱟᱶ ᱨᱮ ᱛᱟᱦᱮᱸ ᱞᱟᱹᱜᱤᱫ ᱛᱮ ᱟᱨ ᱚᱱᱠᱟᱱ ᱵᱷᱤᱰᱤᱭᱳ ᱟᱯᱮ ᱠᱚ ᱛᱟᱞᱟᱛᱮ ᱟᱹᱜᱩ ᱞᱟᱹᱜᱤᱫ ᱛᱮ᱾ ᱛᱚᱵᱮ ᱟᱨ ᱤᱧ ᱞᱟᱹᱭᱟ, ᱦᱮᱸ, ᱡᱷᱚᱛᱚ ᱠᱷᱚᱱᱟᱜ ᱢᱮᱱ ᱫᱚ ᱦᱩᱭᱩᱜ ᱠᱟᱱᱟ, ᱤᱭᱩᱴᱩᱵᱽ ᱨᱮᱫᱚ ᱡᱟᱦᱟᱸ ᱛᱤᱱᱟᱹᱜ ᱤᱭᱩᱴᱩᱵᱟᱨ ᱠᱚ ᱦᱤᱡᱩᱜ ᱟᱠᱚ, ᱯᱨᱟᱭ ᱡᱷᱚᱛᱚ ᱦᱚᱲ ᱜᱮ ᱢᱟᱱᱤ ᱟᱨᱱᱤᱝ ᱞᱟᱹᱜᱤᱫ ᱜᱮᱠᱚ ᱦᱤᱡᱩᱜ ᱟᱠᱚ᱾ ᱢᱤᱫᱴᱟᱝ ᱞᱚᱠᱠᱷᱚ ᱛᱟᱦᱮᱱ, ᱵᱟᱲᱟᱭᱟᱵᱚᱱ ᱤᱭᱩᱴᱩᱵᱽ ᱱᱚᱝᱠᱟᱱ ᱯᱞᱟᱴᱯᱷᱚᱨᱢ ᱠᱟᱱᱟ, ᱡᱟᱦᱟᱸ ᱨᱮᱠᱤ ᱟᱵᱚ ᱟᱵᱚᱣᱟᱜ ᱰᱮᱞᱤ ᱡᱟᱦᱟᱸ ᱵᱷᱞᱚᱜᱽ ᱠᱚ ᱠᱤ ᱡᱟᱦᱟᱱᱟᱜ ᱟᱵᱚᱣᱟᱜ ᱴᱮᱞᱮᱱᱴ ᱛᱟᱦᱮᱱᱟ, ᱚᱱᱟ ᱥᱳ ᱟᱛᱮ ᱦᱚᱲ ᱡᱩᱫᱤ ᱠᱚ ᱧᱮᱞᱟ, ᱵᱷᱤᱭᱩᱡᱽ ᱤᱫᱤᱭᱟ ᱛᱮ ᱢᱚᱱᱤᱴᱟᱭᱡᱮᱥᱚᱱ ᱞᱮᱱᱠᱷᱟᱱ, ᱛᱟᱨᱯᱚᱨᱮ ᱥᱟᱵᱥᱠᱨᱟᱭᱤᱵ ᱠᱚᱠᱚ ᱰᱷᱮᱨ ᱞᱮᱱᱠᱷᱟᱱ, ᱢᱚᱱᱤᱴᱟᱭᱡᱮᱥᱚᱱ ᱞᱮᱱᱠᱷᱟᱱ ᱯᱩᱭᱥᱟᱹ ᱦᱮᱡ ᱮᱦᱚᱵᱚᱜᱼᱟ᱾ ᱛᱚᱵᱮ ᱚᱱᱠᱟᱜᱮ ᱟᱥᱟ ᱫᱚᱦᱚ ᱛᱮ ᱤᱧ ᱦᱚᱸ ᱤᱭᱩᱴᱩᱵᱽ ᱪᱮᱱᱮᱞ ᱤᱧ ᱠᱷᱩᱞᱟᱹᱣ ᱞᱮᱫ ᱛᱟᱦᱮᱸᱫ᱾ ᱡᱟᱦᱳᱠ, ᱟᱯᱮ ᱠᱚᱣᱟᱜ ᱫᱩᱞᱟᱹᱲ ᱟᱨ ᱥᱟᱯᱳᱨᱴ ᱤᱫᱤᱭᱟᱛᱮ ᱱᱤᱛᱚᱜ ᱤᱧᱟᱹᱜ ᱢᱚᱱᱤᱴᱟᱭᱡᱮᱥᱚᱱ ᱦᱩᱭ ᱪᱟᱵᱟ ᱟᱠᱟᱱᱟ᱾ ᱟᱨ ᱚᱱᱟ ᱞᱟᱹᱜᱤᱫ ᱛᱮ ᱟᱯᱮ ᱥᱟᱱᱟᱢ ᱠᱚᱴᱷᱮᱱ ᱟᱭᱢᱟ ᱟᱭᱢᱟ ᱥᱟᱨᱦᱟᱣ᱾ ᱟᱯᱮ ᱥᱟᱱᱟᱢ ᱠᱚᱜᱮᱧ ᱥᱟᱨᱦᱟᱣᱮᱫ ᱯᱮᱭᱟ᱾ ᱱᱚᱝᱠᱟ ᱜᱮ ᱟᱯᱮᱭᱟᱜ ᱫᱩᱞᱟᱹᱲ ᱤᱧ ᱥᱟᱶᱨᱮ ᱡᱚᱲᱟᱣ ᱫᱚᱦᱚᱭ ᱯᱮ᱾ ᱟᱨ ᱡᱟᱹᱥᱛᱤ ᱪᱮᱫ ᱤᱧ ᱢᱮᱱᱟ, ᱛᱮᱦᱮᱧᱟᱜ ᱩᱯᱨᱩᱢ ᱵᱷᱤᱰᱤᱭᱳ ᱨᱮᱢᱟ ᱤᱧᱟᱹᱜ ᱢᱤᱧ ᱞᱟᱹᱭ ᱠᱮᱜᱼᱟ᱾ ᱤᱱᱟᱹ ᱯᱚᱨᱮᱛᱮ ᱟᱨ ᱡᱟᱦᱟᱱᱟᱜ ᱤᱧ ᱵᱟᱨᱮᱛᱮ ᱡᱩᱫᱤ ᱵᱟᱰᱟᱭ ᱥᱟᱱᱟ ᱯᱮᱭᱟ, ᱛᱚᱠᱷᱟᱱ ᱫᱚ ᱠᱚᱢᱮᱱᱴ ᱠᱟᱛᱮ ᱯᱮ ᱵᱟᱰᱟᱭ ᱦᱚᱪᱚᱧᱟ᱾ ᱟᱨ ᱛᱮᱦᱮᱧᱟᱜ ᱵᱷᱤᱰᱤᱭᱳ ᱫᱚ ᱤᱱᱟᱹᱜ ᱜᱮ᱾ ᱢᱟ ᱛᱚᱵᱮ ᱥᱟᱱᱟᱢ ᱠᱚᱜᱮ ᱥᱟᱹᱜᱩᱱ ᱡᱚᱦᱟᱨ, ᱥᱟᱶᱛᱮ ᱥᱟᱱᱟᱢ ᱠᱚᱜᱮ ᱵᱮᱥ ᱨᱮ ᱛᱟᱦᱮᱱ ᱯᱮ, ᱵᱩᱜᱤ ᱨᱮ ᱛᱟᱦᱮᱱ ᱯᱮ, ᱨᱟᱹᱥᱠᱟᱹ ᱨᱮ ᱛᱟᱦᱮᱱ ᱯᱮ᱾